ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱫᱷᱟᱹᱨᱛᱤ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱫᱩᱱᱤᱭᱟᱹ ᱨᱮᱱᱟᱜ ᱥᱟᱱᱟᱢ ᱠᱷᱚᱱ ᱞᱟᱹᱴᱩ ᱵᱷᱤᱛ ᱫᱚ ᱚᱠᱟ ᱠᱟᱱᱟ? ᱛᱮᱞᱟ, ᱜᱨᱮᱴ ᱣᱚᱞ ᱚᱯᱷ ᱪᱟᱭᱱᱟ᱾ 2 ᱱᱚᱢᱵᱚᱨ ᱠᱩᱠᱞᱤ, ᱫᱩᱱᱤᱭᱟᱹ ᱨᱮᱱᱟᱜ ᱥᱟᱱᱟᱢ ᱠᱷᱚᱱ ᱞᱟᱹᱴᱩ ᱜᱟᱰᱟ ᱫᱚ ᱚᱠᱟ ᱠᱟᱱᱟ? ᱛᱮᱞᱟ, ᱟᱢᱮᱡᱚᱱ ᱜᱟᱰᱟ, ᱵᱨᱟᱡᱤᱞ᱾ 3 ᱱᱚᱢᱵᱚᱨ ᱠᱩᱠᱞᱤ, ᱫᱷᱟᱹᱨᱛᱤ ᱨᱮᱱᱟᱜ ᱞᱟᱹᱴᱩ ᱜᱤᱛᱤᱞ ᱜᱚᱰᱟ ᱫᱚ ᱚᱠᱟ ᱠᱟᱱᱟ? ᱛᱮᱞᱟ, ᱥᱟᱦᱟᱨᱟ, ᱟᱯᱷᱨᱤᱠᱟ᱾ 4 ᱱᱚᱢᱵᱚᱨ ᱠᱩᱠᱞᱤ, ᱵᱷᱟᱨᱚᱛ ᱨᱮᱱᱟᱜ ᱚᱠᱟᱴᱟᱝ ᱯᱚᱱᱚᱛ ᱨᱮ ᱵᱟᱨᱭᱟ ᱡᱤᱞᱟ ᱢᱮᱱᱟᱜᱼᱟ? ᱛᱮᱞᱟ, ᱜᱳᱣᱟ ᱯᱚᱱᱚᱛ ᱨᱮ᱾ 5 ᱱᱚᱢᱵᱚᱨ ᱠᱩᱠᱞᱤ, ᱫᱩᱱᱤᱭᱟᱹ ᱨᱮᱱᱟᱜ ᱥᱟᱱᱟᱢ ᱠᱷᱚᱱ ᱞᱟᱹᱴᱩ ᱡᱚ ᱫᱚ ᱚᱠᱟ ᱠᱟᱱᱟ? ᱛᱮᱞᱟ, ᱠᱟᱱᱴᱷᱟᱲ ᱡᱚ᱾ 6 ᱱᱚᱢᱵᱚᱨ ᱠᱩᱠᱞᱤ, ᱚᱠᱟ ᱞᱮᱠᱟᱱ ᱡᱤᱣᱤ ᱦᱚᱲᱢᱚ ᱠᱷᱚᱱ ᱢᱟᱨᱟᱝ ᱫᱤᱢᱟᱜᱽ ᱢᱮᱱᱟᱜ ᱛᱟᱭᱟ? ᱛᱮᱞᱟ, ᱢᱩᱡ᱾ 7 ᱱᱚᱢᱵᱚᱨ ᱠᱩᱠᱞᱤ, ᱥᱟᱱᱟᱢ ᱠᱷᱚᱱ ᱞᱟᱹᱴᱩ ᱵᱤᱞᱤ ᱪᱤᱞᱤ ᱪᱮᱬᱮᱣᱟᱜ ᱢᱮᱱᱟᱜᱼᱟ? ᱛᱮᱞᱟ, ᱥᱩᱛᱩᱨᱢᱩᱨᱜ ᱪᱮᱬᱮ᱾ 8 ᱱᱚᱢᱵᱚᱨ ᱠᱩᱠᱞᱤ, ᱪᱤᱞᱤ ᱡᱟᱱᱣᱟᱨᱟᱜ ᱛᱚᱣᱟ ᱨᱮ ᱰᱷᱮᱨ ᱯᱨᱳᱴᱤᱱ ᱧᱟᱢᱚᱜ ᱠᱟᱱᱟ? ᱛᱮᱞᱟ, ᱵᱷᱤᱰᱤ ᱛᱚᱣᱟ᱾ 9 ᱱᱚᱢᱵᱚᱨ ᱠᱩᱠᱞᱤ, ᱪᱟᱨᱢᱤᱱᱟᱨ ᱚᱠᱟᱨᱮ ᱢᱮᱱᱟᱜᱼᱟ? ᱛᱮᱞᱟ, ᱦᱟᱭᱫᱨᱟᱵᱟᱫᱽ ᱨᱮ᱾ 10 ᱱᱚᱢᱵᱚᱨ ᱠᱩᱠᱞᱤ, ᱥᱟᱱᱟᱢ ᱠᱷᱚᱱ ᱰᱷᱮᱨ ᱚᱠᱥᱤᱡᱮᱱ ᱚᱠᱟ ᱫᱟᱨᱮ ᱨᱮ ᱧᱟᱢᱚᱜ ᱠᱟᱱᱟ? ᱛᱮᱞᱟ, ᱦᱮᱸᱥᱟᱜ ᱫᱟᱨᱮ ᱨᱮ᱾ 11 ᱱᱚᱢᱵᱚᱨ ᱠᱩᱠᱞᱤ, ᱵᱷᱟᱨᱚᱛ ᱨᱮᱱᱟᱜ ᱨᱟᱥᱴᱨᱤᱭᱚ ᱠᱷᱮᱞ ᱪᱮᱫ ᱠᱟᱱᱟ? ᱛᱮᱞᱟ, ᱦᱚᱠᱤ ᱠᱷᱮᱞ᱾ 12 ᱱᱚᱢᱵᱚᱨ ᱠᱩᱠᱞᱤ, ᱵᱷᱟᱨᱚᱛ ᱨᱮᱱᱟᱜ ᱨᱟᱥᱴᱨᱤᱭᱚ ᱫᱟᱨᱮ ᱪᱮᱫ ᱠᱟᱱᱟ? ᱛᱮᱞᱟ, ᱵᱟᱲᱮ ᱫᱟᱨᱮ᱾ 13 ᱱᱚᱢᱵᱚᱨ ᱠᱩᱠᱞᱤ, ᱵᱷᱤᱵᱳ ᱚᱠᱟ ᱫᱤᱥᱚᱢ ᱨᱮᱱᱟᱜ ᱠᱳᱢᱯᱟᱱᱤ ᱠᱟᱱᱟ? ᱛᱮᱞᱟ, ᱪᱤᱱ ᱫᱤᱥᱚᱢ᱾ 14 ᱱᱚᱢᱵᱚᱨ ᱠᱩᱠᱞᱤ, ᱵᱷᱟᱨᱚᱛ ᱨᱮ ᱥᱟᱱᱟᱢ ᱠᱷᱚᱱ ᱞᱟᱹᱴᱩ ᱪᱤᱲᱤᱭᱟᱜᱷᱚᱨ ᱚᱠᱟᱨᱮ ᱢᱮᱱᱟᱜᱼᱟ? ᱛᱮᱞᱟ, ᱠᱚᱞᱠᱟᱛᱟ ᱨᱮ᱾ 15 ᱱᱚᱢᱵᱚᱨ ᱠᱩᱠᱞᱤ, ᱚᱠᱟ ᱫᱤᱥᱚᱢ ᱨᱮ ᱦᱟᱹᱨᱭᱟᱹᱲ ᱜᱮ ᱪᱟᱸᱫᱚᱭ ᱧᱮᱞ ᱧᱟᱢᱚᱜᱼᱟ? ᱛᱮᱞᱟ, ᱱᱚᱨᱣᱮ ᱫᱤᱥᱚᱢ᱾ 16 ᱱᱚᱢᱵᱚᱨ ᱠᱩᱠᱞᱤ, ᱢᱳᱵᱟᱭᱤᱞ ᱨᱮᱱᱟᱜ ᱦᱤᱱᱫᱤ ᱪᱮᱫ ᱦᱩᱭᱩᱜᱼᱟ? ᱛᱮᱞᱟ, ᱫᱩᱨᱵᱷᱟᱥ ᱭᱚᱱᱛᱨᱚ᱾